ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱜᱼᱟ᱾ ᱛᱮᱦᱮᱧ ᱦᱚᱸ ᱡᱟᱢᱛᱟᱲᱟ ᱵᱟᱡᱟᱨ ᱞᱮ ᱦᱮᱡ ᱠᱟᱱᱟ, ᱢᱟᱞᱟ ᱢᱩᱫᱟᱹᱢ ᱞᱮ ᱦᱟᱛᱟᱣᱮᱜᱼᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱷᱤᱰᱤᱭᱳ ᱟᱞᱚᱯᱮ ᱥᱠᱤᱯᱟ, ᱵᱤᱱᱟᱹ ᱛᱟᱵ ᱛᱮ ᱵᱷᱤᱰᱤᱭᱳ ᱧᱮᱞ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱦᱩᱭ ᱠᱟᱱᱟ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱚᱱᱟ ᱨᱮ, ᱚᱱᱟ ᱨᱮᱭᱟᱜ बना के रखते हैं। नहीं, नहीं, हम पैसा जमा करेंगे, उसके बाद डिजाइन लाएंगे ना। हाँ। ये वाला लॉकेट का ही। हाँ, हाँ, वो हम रखेंगे, उसको बना के एक आएंगे उस दिन, ले लेंगे। ठीक है। ᱡᱟᱦᱟᱱᱟᱜ ᱜᱮ ᱚᱱᱟ ᱜᱳᱞᱟᱜ ᱜᱮ᱾ ᱦᱮᱸ ᱛᱚ, ᱜᱳᱞᱟᱜ ᱜᱮ ᱛᱟᱦᱚᱞᱮ ᱤᱧ ᱞᱟᱹᱭᱟᱢ ᱠᱟᱱᱟ᱾ ᱱᱚᱝᱠᱟᱱᱟᱜ ᱫᱚ ᱵᱟᱝ ᱥᱮᱴᱚᱜ ᱛᱤᱧᱟᱹ ᱱᱚᱰᱮ᱾ ᱱᱚᱰᱮ ᱫᱚ ᱥᱳᱱᱟ ᱨᱩᱯᱟᱹ ᱫᱚᱠᱟᱱ ᱞᱮ ᱦᱮᱡ ᱠᱟᱱᱟ᱾ ᱥᱳᱱᱟ ᱨᱩᱯᱟᱹ ᱫᱚᱠᱟᱱ ᱨᱮ ᱱᱤᱛᱚᱜ ᱞᱮ ᱵᱟᱪᱷᱟᱣᱮᱫᱼᱟ, ᱪᱩᱲᱤ ᱢᱟᱞᱟ ᱢᱩᱫᱟᱹᱢ ᱞᱮ ᱦᱟᱛᱟᱣᱮᱫᱼᱟ᱾ ᱵᱷᱤᱰᱤᱭᱳ ᱯᱩᱨᱟᱹ ᱯᱷᱩᱞ ᱣᱟᱪ ᱯᱮ, ᱛᱚᱵᱮ ᱟᱱᱟᱜ ᱯᱮ ᱵᱟᱰᱟᱭ ᱫᱟᱲᱮᱭᱟᱜᱼᱟ ᱪᱮᱫ ᱠᱚᱞᱮ ᱥᱚᱭᱫᱟᱭᱮᱫᱼᱟ᱾ ᱟᱫᱚ ᱤᱭᱟᱹ ᱱᱤᱭᱟᱹ ᱛᱤᱨᱮ ᱡᱩᱛᱩᱜ ᱠᱟᱱ ᱛᱤᱧᱟᱹ, ᱤᱭᱟᱹᱴᱟᱜ ᱡᱩᱛᱩᱜ ᱠᱟᱱ ᱛᱤᱧᱟᱹ, ᱵᱟᱝ? अभी तभी कैसे पड़ेगा? 110, ताबीज, मतलब तागा। हाँ, ठीक है। जैसे छोटा वाला नहीं आता? कर देंगे छोटा, बड़ा हो रहा है। ये हाथ में हो रहा है क्या? अभी ठंडा की वजह से हो रहा है। ठंडा थोड़ा सा चमड़ा हुआ सूखा हुआ रहता है ना, वो टाइट हो जाएगा आपका थोड़ा सा। जहाँ थोड़ा सा पसीना चला ना, पूरा टाइट हो जाएगा। हाँ, इसमें ऐसा होगा। एक दो दिन पहन के देख लीजिए, कभी भी लाइएगा, 2 मिनट का काम है, छोटा कर देंगे। ठंडा में क्या हाथ का सब सूखा हुआ रहता है ना, इसलिए ढील लग रहा है। इसका 110 हो गया। ᱠᱩᱥᱤᱧ ᱦᱚᱫᱟ᱾ ये आपका ᱛᱤᱠᱤᱱ ᱢᱮ ᱚᱠᱟᱴᱟᱜ? ᱛᱤᱠᱤᱱ ᱡᱩᱫᱤ ᱯᱚᱨᱤᱪᱚᱭ ᱴᱷᱮᱡ ᱫᱚ ᱵᱟᱝ ᱤᱭᱟᱹᱣᱟ, ᱚᱱᱟ ᱠᱚ᱾ ᱟᱪᱪᱷᱟ, ᱚᱱᱮ ᱥᱳᱱᱟᱨ ᱨᱮ ᱢᱮᱱᱮᱫ ᱠᱟᱱ ᱛᱟᱦᱮᱱᱟ ᱵᱟᱵᱟ, ᱤᱫᱤᱭᱟᱹ ᱯᱩᱴᱠᱤ ᱨᱚᱵᱚᱢ ᱮ ᱟᱹᱜᱩ ᱟᱠᱟᱫᱟ, ᱚᱱᱟ ᱵᱚᱞᱚ ᱠᱟᱱᱟ ᱠᱟᱹᱴᱤᱡ? ᱤᱧ ᱫᱚ ᱵᱟᱹᱧ ᱵᱟᱲᱟᱭᱟ, ᱵᱟᱹᱧ ᱧᱮᱞ ᱠᱟᱜ᱾ ᱤᱱᱟᱹᱴᱟᱜ ᱯᱩᱴᱠᱤ ᱦᱟᱛᱟᱣ᱾ ᱚᱠᱟᱨᱮᱢ ᱦᱟᱛᱟᱣᱟ? ᱱᱤᱭᱟᱹᱴᱟᱜ᱾ ᱪᱮᱦᱨᱟ ᱜᱮᱭᱟ᱾ ᱫᱟᱞ ᱜᱮᱭᱟ᱾ ᱫᱟᱞᱟᱜ ᱫᱚ ᱢᱤᱫᱴᱮᱡ ᱜᱮᱭᱟ, ᱫᱟᱞᱟᱜ᱾ ओ, दाल वाला नहीं है? दाल वाला भी तो दिए ना, तो है ना उसमें। एक वो है, वो नहीं है। वो तो दूसरा टाइप का है। इसको देखिए। ऐसा वाला नहीं, गोल वाला। गोल वाला ही दाल खोज रहा है। गोल वाला दाल रहता है ना? जो चोट मारा हुआ रहता है। हाँ, हाँ, हाँ। ठेपी में आएगा। ठेपी में? ऐसे में नहीं आता? ᱦᱮᱸ, ᱚᱱᱟ ᱴᱷᱤᱯᱤ ᱨᱮ, ᱠᱚᱢᱟᱭ ᱠᱚ ᱧᱮᱞ ᱠᱟᱛᱮ, ᱴᱷᱤᱯᱤ ᱨᱮ᱾ तार वाला में नहीं आता है। अच्छा, ठिपी ᱨᱮ ᱫᱚ ᱦᱳᱭ ᱚᱱᱟ ᱫᱚ᱾ ठेपी वाला आपका नाक में होगा? ठिपी वाला नहीं। नहीं। ऐसे वाला ले लीजिए। प्लेन वाला तो नहीं होता ना। ये वाला डूब गया। प्लेन वाला क्या है ना, आपका गंदा नहीं होगा। हाँ, और दाल वाला ना है, वो गंदा हो जाएगा। इसका ठीक से लगाइए थोड़ा। सामान एकदम एक नंबर देंगे दीदी, उसका फुल गारंटी। जब अगर आप देखिए, अगर अच्छा सामान देगा तो ना फिर दूसरा दिन आएगा, अगर आपको सामान खराब देगा तो दूसरा दिन कोई आएगा? जितना दिन आपके पास सामान रहेगा उतना दिन गारंटी है। 10 साल रखिएगा, 10 साल गारंटी में सामान तो पूरा है, तो जितना तरह काम रहेंगे उतना तक रहेगा। ᱴᱷᱤᱠ ᱜᱮᱭᱟ ᱥᱮ ᱵᱟᱝ? ᱧᱮᱞ ᱛᱤᱧ ᱢᱮ᱾ ᱧᱮᱞ ᱛᱤᱧ ᱢᱮ, ᱧᱮᱞ ᱛᱮ ᱵᱟᱪᱷᱟᱣ, ᱵᱟᱱᱟ ᱦᱚᱲ ᱛᱮ ᱵᱟᱠᱷᱟᱡ ᱢᱮᱱᱮᱫ ᱜᱮᱭᱟ ᱱᱤᱭᱟᱹ ᱦᱟᱸᱜ᱾ ᱤᱧ ᱦᱤᱥᱟᱹᱵ ᱫᱚᱧ ᱵᱟᱪᱷᱟᱣ ᱠᱮᱫᱟ ᱢᱚᱡᱽ ᱜᱮ ᱵᱷᱟᱹᱜᱤ᱾ ᱚᱠᱟᱴᱟᱜ? ᱪᱮᱫ ᱥᱳᱱᱟ ᱨᱮᱭᱟᱜ ᱠᱟᱱᱟ? ᱦᱩᱰᱤᱧ ᱢᱟᱨᱟᱝ ᱯᱩᱴᱠᱤ ᱫᱟᱢ 300, ᱵᱟᱯᱨᱮ, ᱧᱮᱞ ᱵᱟᱝ ᱧᱮᱞ ᱴᱷᱤᱠᱚᱜ ᱠᱟᱱᱟ᱾ ᱱᱮ᱾ ᱱᱚᱣᱟ ᱪᱮᱫ ᱪᱩᱲᱤ ᱠᱚ ᱢᱮᱛᱟᱜᱼᱟ? ᱚᱠᱟᱨᱮ ᱧᱮᱞ? ᱱᱤᱛᱚᱜ ᱱᱟᱣᱟ ᱰᱤᱡᱟᱭᱤᱱ ᱦᱟᱛᱟᱣ ᱢᱮ, ᱱᱚᱣᱟ ᱢᱟᱨᱮ ᱰᱤᱡᱟᱭᱤᱱ ᱫᱚ ᱪᱮᱫᱟᱜ ᱡᱮ ᱱᱟᱣᱟ ᱱᱟᱣᱟ ᱩᱰᱩᱠᱟ, ᱱᱚᱣᱟ ᱫᱚ ᱚ, ᱫᱮᱠᱷᱮ, ᱫᱮᱠᱷᱮ᱾ ᱵᱟᱡ ᱵᱟᱹᱱᱩᱜᱼᱟ᱾ ᱦᱮᱸ, ᱟᱹᱰᱤ ᱰᱤᱡᱟᱭᱤᱱ᱾ ᱱᱚᱣᱟ ᱛᱤᱱᱟᱹᱜ? ᱱᱚᱣᱟ ᱰᱤᱡᱟᱭᱤᱱ ᱤᱧᱟᱹᱜ ᱢᱮᱱᱟᱜᱼᱟ᱾ ᱚᱱᱟᱧ ᱠᱩᱥᱤᱭᱟᱫᱟ, ᱟᱹᱰᱤ ᱪᱮᱦᱨᱟ ᱜᱮᱭᱟ᱾ ᱱᱚᱣᱟ ᱪᱮᱫ ᱨᱩᱯᱟᱹ ᱨᱮᱭᱟᱜ ᱠᱟᱱᱟ ᱡᱚᱛᱚ? ᱦᱮᱸ, ᱵᱟᱠᱷᱟᱡ ᱫᱚ᱾ ᱥᱩᱛᱟᱹᱢ ᱫᱚ ᱠᱚ ᱛᱚᱞ ᱠᱟᱜᱼᱟ? ᱟᱨ ᱥᱩᱛᱟᱹᱢ ᱫᱚ ᱵᱟᱠᱷᱟᱡ ᱪᱮᱫ ᱛᱮᱠᱚ ᱱᱚᱜᱼᱚᱭ ᱧᱮᱞᱚᱜ ᱠᱟᱱᱟ᱾ ᱟᱪᱪᱷᱟ᱾ ᱱᱤᱭᱟᱹ ᱪᱩᱲᱤ ᱜᱮᱞᱮ ᱠᱩᱥᱤᱭᱟᱠᱟᱫᱟ, ᱱᱚᱣᱟ ᱜᱮᱞᱮ ᱦᱟᱛᱟᱣᱟ᱾ ᱛᱤᱱᱟᱹᱜ ᱫᱟᱢ ᱫᱟ ᱯᱮ? ᱢᱟᱥᱮ ᱳᱡᱚᱱ ᱦᱚᱪᱚᱭ ᱢᱮ ᱱᱚᱣᱟ᱾ ᱵᱟᱝ, ᱱᱚᱣᱟ ᱠᱤᱱᱟ ᱴᱷᱤᱠ ᱜᱮᱭᱟ᱾ ᱴᱩᱨ ᱡᱟᱭᱜᱟ ᱨᱮ᱾ ᱱᱤᱭᱟᱹᱴᱟᱜ ᱫᱚ ᱠᱷᱚᱱ ᱠᱚᱢ ᱜᱮ ᱧᱮᱞᱚᱜ ᱠᱟᱱᱟ᱾ ᱱᱚᱣᱟ ᱫᱚ ᱪᱚᱯ ᱛᱮ ᱧᱮᱞᱚᱜ ᱠᱟᱱᱟ ᱦᱟᱢᱟᱞ᱾ ᱦᱟᱢᱟᱞ᱾ ᱱᱚᱣᱟ ᱫᱚ ᱵᱷᱟᱨᱤ ᱵᱷᱟᱨᱤ ᱜᱮᱭᱟ᱾ ᱱᱚᱜᱼᱚ ᱱᱚᱰᱮ ᱫᱚ ᱞᱩᱠ ᱧᱚᱜ ᱧᱮᱞᱚᱜ ᱠᱟᱱᱟ, ᱦᱮᱸ? ᱱᱚᱰᱮ ᱪᱮᱦᱨᱟ ᱧᱮᱞᱚᱜ ᱠᱟᱱᱟ᱾ ᱚᱱᱮ ᱱᱩᱠᱩ ᱪᱮᱦᱨᱟ ᱧᱮᱞᱚᱜ ᱠᱟᱱᱟ, ᱢᱟᱜᱟᱨ ᱤᱭᱟᱹ ᱠᱷᱚᱝᱠᱚᱨ ᱜᱮ ᱧᱮᱞᱚᱜ ᱠᱟᱱᱟ᱾ ᱵᱷᱟᱨᱤ, ᱵᱷᱟᱨᱤ ᱛᱚ ᱠᱚᱢ ᱜᱮᱭᱟ, ᱢᱮᱱ ᱠᱟᱛᱮ ᱪᱮᱫ ᱦᱩᱭᱩᱜᱼᱟ? ᱠᱚᱢ ᱜᱮᱭᱟ, ᱠᱷᱚᱝᱠᱚᱨ ᱜᱮ ᱧᱮᱞᱚᱜ ᱠᱟᱱᱟ᱾ ᱵᱷᱤᱛᱨᱤ ᱥᱮᱫ ᱚᱠᱚᱭ ᱪᱚ ᱧᱮᱞᱮᱫ ᱛᱟᱢᱟ, ᱦᱚᱨᱚᱜ ᱠᱟᱛᱮᱢ ᱧᱮᱞᱟ᱾ ᱪᱤᱠᱟ ᱵᱟᱝ ᱠᱷᱟᱭ ᱨᱮ᱾ ᱟᱫᱚ ᱠᱷᱚᱝᱠᱚᱨ ᱜᱮ ᱧᱮᱞᱚᱜ ᱠᱟᱱᱟ᱾ ᱱᱚᱣᱟ ᱰᱤᱡᱟᱭᱤᱱ ᱵᱮᱱᱟᱣ ᱢᱮ᱾ ᱦᱮᱸ᱾ ᱱᱩᱠᱤᱱ ᱠᱤᱱ ᱦᱟᱛᱟᱣᱮᱫ ᱠᱟᱱᱟ, ᱱᱩᱠᱤᱱ ᱵᱟᱪᱷᱟᱣ ᱵᱟᱪᱷᱟᱣ ᱛᱮᱠᱤᱱ ᱟᱲᱟᱜ ᱦᱚᱪᱚ ᱟᱠᱟᱫᱼᱟ᱾ ᱥᱮᱛᱟᱜ ᱠᱷᱚᱱᱟᱜ ᱠᱤᱱ ᱵᱟᱪᱷᱟᱣ ᱮᱫᱟ᱾ ᱢᱮᱠᱥᱤᱢᱟᱢ 1-2 ᱜᱷᱚᱱᱴᱟ ᱠᱤᱱ ᱵᱟᱪᱷᱟᱣ ᱠᱮᱫᱟ᱾ ᱟᱫᱚ ᱵᱟᱝ ᱵᱚᱞᱮ, ᱵᱟᱪᱷᱟᱣ ᱨᱮ ᱛᱤᱱᱟᱹᱜ ᱥᱚᱢᱚᱭ ᱵᱮᱱ ᱞᱟᱜᱟᱣᱮᱫᱼᱟ? ᱟᱫᱚ ᱱᱤᱭᱟᱹ ᱵᱮᱲᱟ ᱠᱷᱚᱝᱠᱚᱨ ᱜᱮ ᱧᱮᱞᱮᱫ ᱠᱟᱱᱟ, ᱚᱱᱠᱟ ᱵᱟᱝ ᱢᱤᱛᱟᱹᱧ ᱠᱟᱱᱟ᱾ ᱧᱮᱞᱚᱜ ᱠᱟᱱᱟ, ᱟᱫᱚ ᱢᱮᱱᱠᱷᱟᱱ ᱤᱭᱟᱹ ᱵᱟ, ᱟᱫᱚ ᱦᱚᱨᱚᱜ ᱠᱟᱛᱮ ᱟᱹᱰᱤ ᱪᱮᱦᱨᱟ ᱧᱮᱞᱚᱜ ᱛᱟᱦᱮᱱ᱾ ᱱᱮ ᱥᱟᱵ ᱢᱮ, ᱱᱮ, ᱱᱮ᱾ ᱧᱮᱞ ᱠᱮᱫᱟᱢ? ᱤᱧ ᱫᱚ ᱵᱟᱹᱧ ᱧᱮᱞ ᱟᱠᱟᱫᱼᱟ᱾ ᱱᱚᱣᱟ ᱛᱤᱱᱟᱹᱜ ᱫᱟᱢᱮ ᱞᱟᱹᱭᱫᱟ ᱱᱚᱣᱟ? ᱱᱚᱣᱟ ᱛᱤᱱᱟᱹᱜ ᱫᱟᱢᱮ ᱞᱟᱹᱭᱫᱟ? रिटर्न, हाँ, दूसरा, तीसरा, हाँ, हाँ। ᱤᱱᱠᱟᱱᱟᱜ ᱜᱤᱧ ᱦᱟᱛᱟᱣᱟ ᱛᱚᱵᱮ᱾ ᱤᱭᱟᱹ ᱫᱚ ᱱᱚᱣᱟ ᱜᱟᱡᱮ ᱫᱟᱢ ᱫᱚ, ᱟᱨ ᱱᱤᱭᱟᱹ ᱫᱚ 850 ᱢᱮᱱ ᱫᱟ᱾ ᱟᱨ ᱱᱚᱣᱟ ᱪᱩᱲᱤ ᱜᱤᱧ ᱦᱟᱛᱟᱣ ᱤᱧ ᱢᱮᱱᱫᱟ᱾ ᱟᱫᱚ ᱱᱚᱣᱟ, ᱦᱮᱸ ᱵᱚᱞᱮ, ᱱᱚᱣᱟ ᱫᱚ ᱱᱤᱭᱟᱹ ᱜᱮ ᱦᱟᱛᱟᱣ ᱛᱚᱵᱮ ᱜᱳᱞᱟᱜ᱾ ᱦᱮᱸ, ᱟᱫᱚ ᱚᱱᱟ ᱜᱮ, ᱱᱚᱣᱟ ᱫᱚᱢ ᱫᱚᱦᱚ ᱠᱟᱜᱼᱟ ᱛᱚ, ᱱᱚᱣᱟ ᱠᱚᱢ ᱫᱟᱢ ᱵᱟᱞᱟ ᱜᱮ ᱦᱟᱛᱟᱣ ᱢᱮ᱾ ᱮᱭᱥᱮ ᱦᱚᱨᱚᱜ ᱵᱟᱲᱟ ᱫᱚ ᱠᱚᱢ ᱫᱟᱢ ᱵᱟᱞᱟ ᱜᱮ ᱴᱷᱤᱠᱟ᱾ ᱥᱟᱨᱟ ᱜᱷᱟᱹᱲᱤᱡ ᱮᱢ ᱦᱩᱛᱩᱢᱚᱜ ᱟᱢ, ᱤᱭᱟᱹᱭᱟᱢ ᱥᱮ᱾ ᱱᱚᱜᱼᱚᱭ ᱱᱤᱛᱚᱜ ᱦᱟᱛᱟᱣ ᱠᱟᱛᱮ ᱞᱮ ᱩᱰᱩᱠᱚᱜ ᱠᱟᱱᱟ᱾ ᱱᱤᱛᱚᱜ ᱫᱚ ᱚᱲᱟᱜ ᱜᱮᱞᱮ ᱥᱮᱱᱚᱜᱼᱟ ᱰᱟᱭᱨᱮᱠᱴ᱾ ᱫᱮᱞᱟ ᱵᱚ, ᱵᱟᱝ? ᱦᱮᱸ᱾ ᱦᱟᱛᱟᱣ ᱦᱩᱭᱱᱟ᱾ ᱟᱹᱰᱤ ᱥᱤᱛᱩᱝ ᱠᱟᱱᱟ ᱵᱟᱵᱟ ᱨᱮ᱾ ᱩᱱᱟᱹᱜ ᱥᱤᱛᱩᱝ ᱞᱮ ᱦᱮᱡ ᱠᱟᱱᱟ, ᱱᱚᱜᱼᱚ ᱱᱚᱸᱰᱮ ᱢᱩᱪᱟᱹᱫ ᱩᱛᱟᱹᱨ ᱫᱚᱠᱟᱱ ᱨᱮᱱᱟᱜ᱾